ᱢᱩᱪᱟᱹᱫ ᱜᱮ ᱵᱟᱭ ᱧᱮᱞᱚᱜ ᱠᱟᱱᱟ᱾ ᱚᱠᱟ ᱥᱮᱱ ᱨᱮ ᱢᱩᱪᱟᱹᱫ ᱢᱮᱱᱟᱜᱼᱟ, ᱚᱱᱟ ᱵᱟᱭ ᱴᱷᱤᱠᱟᱹ᱾ ᱱᱚᱛᱮᱱᱟᱜ ᱢᱩᱪᱟᱹᱫ ᱢᱟ ᱵᱟᱭ ᱧᱮᱞᱚᱜ ᱠᱟᱱᱟ᱾ ᱛᱚ ᱡᱚᱦᱟᱨ ᱜᱮ ᱥᱟᱱᱟᱢ ᱠᱚ᱾ ᱛᱚ ᱪᱮᱫ ᱞᱮᱠᱟ ᱢᱮᱱᱟᱜ ᱯᱮᱭᱟ? ᱛᱚ ᱟᱥᱟᱭᱟᱹᱧ ᱱᱟᱯᱟᱭ ᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱯᱩᱨᱟᱹ ᱱᱟᱯᱟᱭ ᱨᱮᱜᱮ ᱢᱤᱱᱟᱹᱧᱟ᱾ ᱟᱨ ᱱᱚᱜᱼᱚᱭ ᱯᱮ ᱧᱮᱞ ᱫᱟᱲᱮᱭᱟᱹᱧ ᱠᱟᱱ ᱜᱮᱭᱟ, ᱥᱮᱛᱟᱜ ᱥᱮᱛᱟᱜ ᱯᱩᱨᱟᱹ ᱨᱮᱰᱤ ᱥᱮᱰᱤ ᱠᱟᱹᱱᱟᱹᱧ᱾ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 6 ᱵᱟᱡᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱡᱚᱛᱚ ᱦᱚᱲ ᱯᱩᱨᱟᱹ ᱨᱮᱰᱤ ᱥᱮᱰᱤ ᱠᱟᱱᱟ᱾ ᱟᱨ ᱱᱚᱛᱮ ᱨᱮ ᱢᱮᱱᱟᱭᱟ, ᱱᱩᱭ ᱫᱚ ᱠᱟᱱᱟᱭ ᱫᱟᱹᱭ᱾ ᱟᱨ ᱱᱚᱛᱮ ᱨᱮ ᱢᱮᱱᱟᱭᱟ, ᱱᱩᱭ ᱫᱚ ᱤᱧ ᱦᱤᱞᱤ᱾ ᱟᱨ ᱱᱚᱛᱮ ᱨᱮ ᱱᱩᱭ ᱦᱚᱸ ᱦᱤᱞᱤ ᱠᱟᱱ ᱜᱮᱭᱟᱭ᱾ ᱟᱨ ᱱᱚᱛᱮ ᱨᱮ ᱢᱮᱱᱟᱭᱟ ᱵᱟᱹᱦᱩ᱾ ᱟᱨ ᱱᱚᱛᱮ ᱨᱮ ᱵᱤᱴᱤ, ᱯᱩᱨᱟᱹ ᱱᱩᱭ ᱫᱚ ᱮᱱᱮᱡ ᱵᱟᱲᱟᱭᱮᱫ ᱨᱟᱹᱥᱠᱟᱹ ᱨᱮ ᱢᱮᱱᱟᱭᱟ᱾ ᱛᱚ ᱵᱤᱴᱤ ᱫᱚ ᱦᱟᱸᱜ ᱵᱟᱞᱮ ᱤᱫᱤᱭᱮ ᱠᱟᱱᱟ᱾ ᱟᱨ ᱱᱩᱭ ᱫᱚ ᱯᱩᱭᱥᱟᱹᱭ ᱠᱷᱚᱡᱚᱜ ᱠᱟᱱᱟ, ᱞᱟᱹᱭ ᱤᱧ 10 ᱴᱟᱠᱟ ᱯᱩᱭᱥᱟᱹ ᱤᱢᱟᱹᱧ ᱢᱮ᱾ ᱛᱚ ᱚᱱᱟᱜᱮ 10 ᱴᱟᱠᱟ ᱯᱩᱭᱥᱟᱹᱧ ᱮᱢᱟᱭ ᱠᱟᱱᱟ, ᱠᱷᱩᱪᱨᱟᱹ 10 ᱴᱟᱠᱟ ᱯᱩᱭᱥᱟᱹ ᱛᱟᱦᱮᱸ ᱞᱮᱱᱟ, ᱛᱚ ᱚᱱᱟᱜᱮ 10 ᱴᱟᱠᱟ ᱯᱩᱭᱥᱟᱹᱧ ᱮᱢᱟᱭ ᱠᱟᱱᱟ ᱦᱟᱸᱜ᱾ ᱟᱨ ᱱᱩᱭ 10 ᱴᱟᱠᱟ ᱯᱩᱭᱥᱟᱹ ᱨᱮᱜᱮ ᱯᱩᱨᱟᱹ ᱨᱟᱹᱥᱠᱟᱹ ᱨᱮ ᱛᱟᱦᱮᱱᱟᱭ᱾ ᱟᱨ ᱪᱚᱞᱚ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱚᱠᱟᱞᱮ ᱪᱟᱞᱟᱜ ᱠᱟᱱᱟ ᱴᱷᱤᱠᱟᱹ ᱧᱟᱢᱟᱯᱮ ᱦᱟᱸᱜ᱾ ᱟᱨ ᱪᱚᱞᱚ ᱛᱚᱵᱮ ᱪᱟᱞᱟᱣ ᱞᱮᱱ ᱜᱮᱵᱚᱱ, ᱜᱟᱹᱰᱤ ᱦᱟᱸᱜ ᱟᱹᱣᱨᱤ ᱦᱤᱡᱩᱜ ᱛᱟᱞᱮᱭᱟ᱾ ᱛᱚ ᱯᱷᱟᱭᱱᱟᱞᱤ ᱟᱞᱮᱭᱟᱜ ᱜᱟᱹᱰᱤ ᱛᱟᱞᱮ ᱥᱮᱴᱮᱨ ᱩᱛᱟᱹᱨ ᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱪᱚᱞᱚ ᱛᱚᱵᱮ ᱫᱮᱡ ᱩᱛᱟᱹᱨ ᱞᱮᱱ ᱜᱮᱞᱮ᱾ ᱛᱚ ᱵᱟᱹᱦᱩ ᱢᱟᱲᱟᱝ ᱫᱮᱡᱚᱜ ᱠᱟᱱᱟ, ᱩᱱᱤ ᱫᱚ ᱤᱧ ᱦᱤᱞᱤ ᱠᱟᱱᱟᱭ᱾ ᱟᱨ ᱱᱚᱛᱮ ᱨᱮ ᱢᱮᱱᱟᱭᱟ ᱫᱟᱹᱭ, ᱛᱚ ᱩᱱᱤ ᱦᱚᱸ ᱫᱮᱡᱚᱜ ᱠᱟᱱᱟᱭ᱾ ᱟᱨ ᱥᱮᱛᱟᱜ ᱥᱮᱛᱟᱜ ᱨᱮᱜᱮ ᱞᱮ ᱪᱟᱞᱟᱜ ᱠᱟᱱᱟ, ᱛᱚ ᱪᱮᱫᱟᱜ ᱥᱮ ᱦᱚᱨ ᱟᱹᱰᱤ ᱥᱟᱺᱜᱤᱧ ᱜᱮᱭᱟ ᱦᱟᱸᱜ, ᱛᱚ ᱟᱹᱰᱤ ᱥᱟᱺᱜᱤᱧ ᱜᱮᱞᱮ ᱪᱟᱞᱟᱜ ᱠᱟᱱᱟ, 100-150 ᱠᱤᱞᱳᱢᱤᱴᱟᱨ ᱥᱟᱺᱜᱤᱧ ᱞᱮ ᱪᱟᱞᱟᱜ ᱠᱟᱱᱟ᱾ ᱟᱨ ᱚᱱᱟ ᱠᱷᱟᱹᱛᱤᱨ ᱥᱮᱛᱟᱜ ᱥᱮᱛᱟᱜ ᱨᱮᱜᱮ ᱞᱮ ᱪᱟᱞᱟᱜ ᱠᱟᱱᱟ᱾ ᱟᱨ ᱢᱤᱫ ᱦᱚᱲ ᱞᱮ ᱛᱟᱺᱜᱤ ᱠᱟᱫᱮᱭᱟ, ᱟᱹᱣᱨᱤ ᱦᱤᱡᱩᱜ ᱟᱭ ᱦᱟᱸᱜ, ᱛᱚ ᱩᱱᱤ ᱦᱮᱡ ᱞᱮᱱᱠᱷᱟᱱ ᱜᱮ ᱟᱫᱚ ᱞᱮ ᱪᱟᱞᱟᱣ ᱩᱛᱟᱹᱨᱚᱜᱼᱟ᱾ ᱟᱨ ᱛᱚ ᱱᱚᱛᱮ ᱨᱮ ᱢᱮᱱᱟᱭᱟ ᱱᱩᱭ ᱫᱟᱫᱟ, ᱟᱨ ᱱᱚᱛᱮ ᱨᱮ ᱵᱟᱵᱟ ᱢᱮᱱᱟᱭᱟ, ᱟᱨ ᱚᱱᱛᱮ ᱨᱮ ᱫᱩᱲᱩᱵ ᱟᱠᱟᱱᱟ ᱠᱚ, ᱵᱟᱹᱦᱩ ᱢᱮᱱᱟᱭᱟ, ᱫᱟᱹᱭ ᱢᱮᱱᱟᱭᱟ, ᱟᱨ ᱱᱚᱛᱮ ᱨᱮ ᱤᱧ ᱢᱮᱱᱟᱭᱟ ᱛᱟᱭᱚᱢ ᱥᱤᱴ ᱥᱮᱫ ᱨᱮ, ᱟᱨ ᱤᱧ ᱫᱚ ᱛᱟᱭᱚᱢ ᱥᱤᱴ ᱥᱮᱫ ᱨᱤᱧ ᱫᱩᱲᱩᱵ ᱟᱠᱟᱱᱟ᱾ ᱱᱚᱛᱮ ᱨᱮ ᱫᱟᱫᱟ ᱛᱟᱹᱞᱤᱧ ᱫᱩᱲᱩᱵ ᱟᱠᱟᱱᱟ, ᱫᱟᱫᱟ ᱢᱮᱱᱟᱭᱟ, ᱵᱟᱵᱟ ᱢᱮᱱᱟᱭᱟ, ᱟᱞᱮ ᱯᱮ ᱦᱚᱲ ᱱᱚᱛᱮ ᱨᱮ ᱛᱟᱭᱚᱢ ᱥᱤᱴ ᱨᱮᱞᱮ ᱫᱩᱲᱩᱵ ᱟᱠᱟᱱᱟ᱾ ᱟᱨ ᱟᱠᱚ ᱦᱟᱱᱛᱮ ᱨᱮᱠᱚ ᱫᱩᱲᱩᱵ ᱟᱠᱟᱱᱟ᱾ ᱟᱨ ᱯᱩᱨᱟᱹ ᱤᱧ ᱢᱟ ᱡᱟᱹᱯᱤᱫ ᱡᱟᱹᱯᱤᱫ ᱥᱟᱱᱟᱧ ᱠᱟᱱᱟ, ᱛᱚ ᱧᱩᱛ ᱨᱮᱞᱮ ᱵᱮᱨᱮᱫ ᱟᱠᱟᱱᱟ ᱥᱮ, ᱛᱚ ᱱᱟᱥᱮ ᱱᱟᱥᱮ ᱡᱟᱹᱯᱤᱫ ᱥᱟᱱᱟᱧ ᱠᱟᱱᱟ᱾ ᱛᱚ ᱱᱤᱛᱚᱜ ᱱᱚᱛᱮ ᱨᱮ ᱢᱤᱫ ᱜᱷᱟᱹᱲᱤᱡ ᱞᱮ ᱛᱤᱸᱜᱩ ᱧᱚᱜ ᱟᱠᱟᱱᱟ, ᱛᱚ ᱟᱫᱷᱟ ᱨᱟᱥᱛᱟ ᱫᱚᱞᱮ ᱥᱮᱴᱮᱨ ᱜᱚᱫ ᱟᱠᱟᱜᱼᱟ᱾ ᱟᱨ ᱱᱚᱛᱮ ᱨᱮ ᱴᱷᱤᱠᱟᱹ ᱫᱟᱲᱮᱭᱟᱜ ᱠᱟᱱ ᱜᱮᱭᱟ ᱯᱮ ᱪᱮᱫ ᱠᱷᱟᱹᱛᱤᱨ ᱞᱮ ᱛᱤᱸᱜᱩ ᱟᱠᱟᱱᱟ ᱦᱟᱸᱜ᱾ ᱟᱨ ᱱᱚᱛᱮ ᱨᱮ ᱯᱩᱨᱟᱹ ᱵᱷᱤᱭᱩ ᱠᱚ ᱯᱩᱨᱟᱹ ᱟᱹᱰᱤ ᱪᱚᱨᱚᱠ ᱜᱮ ᱧᱮᱞᱚᱜ ᱠᱟᱱᱟ ᱱᱚᱛᱮᱱᱟᱜ, ᱟᱨ ᱵᱩᱨᱩ ᱠᱚ ᱧᱮᱞᱚᱜ ᱠᱟᱱᱟ ᱱᱚᱣᱟ ᱥᱟᱭᱤᱰ ᱨᱮ, ᱵᱩᱨᱩ ᱱᱚᱜᱼᱚ ᱱᱚᱛᱮ ᱨᱮᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱨᱮ ᱪᱮᱫ ᱯᱷᱮᱠᱴᱨᱤ ᱪᱚ ᱢᱮᱱᱟᱜᱼᱟ᱾ ᱛᱚ ᱯᱷᱟᱭᱱᱟᱞᱤ ᱟᱞᱮ ᱥᱮᱴᱮᱨ ᱩᱛᱟᱹᱨ ᱮᱱᱟᱞᱮ ᱡᱟᱦᱟᱸ ᱨᱮ ᱦᱤᱡᱩᱜ ᱨᱮᱱᱟᱜ ᱛᱟᱦᱮᱸ ᱞᱮᱱᱟ᱾ ᱟᱨ ᱱᱚᱜᱼᱚᱭ ᱱᱚᱰᱮᱱᱟᱜ ᱮᱨᱤᱭᱟ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱠᱤᱪᱷᱩ ᱢᱮᱱᱟᱜᱼᱟ ᱱᱚᱰᱮ᱾ ᱟᱨ ᱦᱚᱲ ᱠᱚ ᱵᱟᱹᱭ ᱵᱟᱹᱭ ᱛᱮᱠᱚ ᱦᱮᱡ ᱡᱟᱣᱨᱟᱜ ᱠᱟᱱᱟ᱾ ᱛᱚ ᱟᱞᱮ ᱜᱮ ᱢᱟᱲᱟᱝ ᱧᱚᱜ ᱨᱮᱞᱮ ᱦᱮᱡ ᱟᱠᱟᱱᱟ, ᱵᱟᱠᱷᱟᱱ ᱯᱩᱨᱟᱹ ᱟᱨ ᱠᱤᱪᱷᱩ ᱜᱷᱟᱹᱲᱤᱡ ᱠᱷᱟᱱ ᱫᱚ ᱯᱩᱨᱟᱹ ᱟᱹᱰᱤ ᱵᱷᱤᱲ ᱛᱟᱦᱮᱱᱟ ᱱᱚᱰᱮ᱾ ᱛᱚ ᱪᱚᱯᱯᱚᱞ ᱠᱚᱫᱚ ᱱᱚᱰᱮ ᱜᱟᱹᱰᱤ ᱨᱮᱜᱮ ᱞᱮ ᱫᱚᱦᱚ ᱦᱚᱴᱚ ᱠᱟᱜ ᱠᱟᱱᱟ᱾ ᱛᱚ ᱦᱟᱱᱛᱮ ᱫᱚ ᱵᱟᱠᱚ ᱤᱫᱤ ᱦᱚᱪᱚᱣᱟᱜᱼᱟ ᱪᱚᱯᱯᱚᱞ ᱠᱚᱫᱚ᱾ ᱛᱚ ᱚᱱᱟ ᱠᱷᱟᱹᱛᱤᱨ ᱡᱚᱛᱚ ᱦᱚᱲ ᱱᱚᱰᱮ ᱪᱚᱯᱯᱚᱞ ᱠᱚ ᱡᱩᱛᱟᱹ ᱠᱚ ᱱᱚᱰᱮ ᱞᱮ ᱛᱩᱫ ᱠᱮᱜᱼᱟ᱾ ᱛᱚ ᱟᱞᱮ ᱚᱠᱟ ᱞᱮ ᱦᱮᱡ ᱟᱠᱟᱱᱟ ᱢᱮᱱᱛᱮ ᱵᱟᱹᱧ ᱞᱟᱹᱭ ᱟᱠᱟᱫ ᱯᱮᱭᱟ᱾ ᱛᱚ ᱟᱞᱮ ᱫᱚᱞᱮ ᱦᱮᱡ ᱟᱠᱟᱱᱟ ᱢᱚᱱᱫᱤᱨ᱾ ᱛᱚ ᱟᱞᱮ ᱴᱷᱮᱱ ᱠᱷᱚᱱᱟᱜ 100-150 ᱠᱤᱞᱳᱢᱤᱴᱟᱨ ᱥᱟᱺᱜᱤᱧ ᱨᱮ ᱢᱤᱫᱴᱟᱝ ᱢᱚᱱᱫᱤᱨ ᱢᱮᱱᱟᱜᱼᱟ᱾ ᱛᱚ ᱚᱱᱟ ᱫᱚᱠᱚ ᱞᱟᱹᱭᱟ ᱦᱟᱹᱛᱤᱠᱷᱮᱫᱟ ᱢᱚᱱᱫᱤᱨ᱾ ᱛᱚ ᱚᱸᱰᱮ ᱜᱮᱞᱮ ᱦᱮᱡ ᱟᱠᱟᱱᱟ᱾ ᱛᱚ ᱱᱚᱰᱮ ᱫᱚ ᱯᱩᱨᱟᱹ ᱟᱹᱰᱤ ᱥᱟᱺᱜᱤᱧ ᱥᱟᱺᱜᱤᱧ ᱨᱮᱱ ᱦᱚᱲ ᱠᱚᱠᱚ ᱦᱤᱡᱩᱜᱼᱟ, ᱯᱩᱨᱟᱹ ᱩᱲᱤᱥᱥᱟ ᱠᱚᱨᱮᱱ ᱠᱚ ᱦᱤᱡᱩᱜᱼᱟ, ᱵᱮᱝᱜᱚᱞ ᱠᱚᱨᱮᱱ ᱠᱚ ᱦᱤᱡᱩᱜᱼᱟ᱾ ᱟᱨ ᱱᱚᱣᱟ ᱦᱟᱹᱛᱤᱠᱷᱮᱫᱟ ᱢᱚᱱᱫᱤᱨ ᱫᱚ ᱡᱷᱟᱲᱠᱷᱚᱸᱰ ᱮᱨᱤᱭᱟ ᱨᱮᱜᱮ ᱯᱟᱲᱟᱜᱼᱟ᱾ ᱟᱨ ᱯᱩᱨᱟᱹ ᱟᱹᱰᱤ ᱥᱟᱺᱜᱤᱧ ᱥᱟᱺᱜᱤᱧ ᱠᱚᱨᱮᱱ ᱦᱚᱲ ᱠᱚᱠᱚ ᱦᱤᱡᱩᱜᱼᱟ ᱱᱚᱰᱮ ᱫᱚ᱾ ᱛᱚ ᱱᱚᱰᱮᱱᱟᱜ ᱮᱨᱤᱭᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱜ ᱫᱚ ᱦᱟᱸᱜ ᱩᱱᱟᱹᱜ ᱟᱹᱣᱨᱤ ᱠᱚ ᱵᱷᱤᱲᱚᱜᱼᱟ᱾ ᱟᱨ ᱯᱩᱨᱟᱹ ᱥᱟᱱᱰᱮ ᱫᱤᱱ ᱠᱚᱨᱮ ᱫᱚ ᱯᱩᱨᱟᱹ ᱟᱹᱰᱤ ᱵᱷᱤᱲ ᱛᱟᱦᱮᱱᱟ᱾ ᱛᱚ ᱱᱚᱛᱮ ᱨᱮ ᱟᱞᱮ ᱱᱚᱜᱼᱚᱭ ᱱᱤᱱᱟᱹᱜ ᱦᱚᱲ ᱞᱮ ᱦᱮᱡ ᱟᱠᱟᱱᱟ, ᱱᱩᱠᱩ ᱯᱮ ᱧᱮᱞ ᱫᱟᱲᱮᱭᱟᱜ ᱠᱟᱱᱟ᱾ ᱱᱚᱛᱮ ᱨᱮ ᱵᱟᱵᱟ ᱢᱮᱱᱟᱭᱟ, ᱟᱨ ᱱᱚᱛᱮ ᱨᱮ ᱩᱱᱤ ᱛᱟᱭᱚᱢ ᱥᱮᱫ ᱨᱮ ᱫᱟᱫᱟ ᱢᱮᱱᱟᱭᱟ, ᱟᱨ ᱱᱩᱭ ᱡᱟᱦᱟᱸᱭ ᱯᱩᱸᱰ ᱰᱨᱮᱥ ᱦᱚᱨᱚᱜ ᱠᱟᱜ ᱩᱱᱤ ᱫᱟᱫᱟ ᱠᱟᱱ ᱜᱮᱭᱟᱭ᱾ ᱟᱨ ᱱᱚᱛᱮ ᱨᱮ ᱱᱩᱠᱩ ᱵᱟᱹᱦᱩ ᱛᱟᱠᱚ ᱫᱚᱠᱚ ᱢᱟᱲᱟᱝ ᱠᱟᱱᱟ ᱠᱚ᱾ ᱟᱨ ᱱᱤᱛᱚᱜ ᱟᱞᱮ ᱢᱚᱱᱫᱤᱨ ᱥᱮᱱ ᱜᱮᱞᱮ ᱢᱚᱦᱰᱟ ᱟᱠᱟᱱᱟ᱾ ᱟᱨ ᱜᱟᱹᱰᱤ ᱫᱚ ᱟᱹᱰᱤ ᱦᱟᱱᱛᱮ ᱥᱟᱺᱜᱤᱧ ᱧᱚᱜ ᱨᱮᱜᱮ ᱞᱮ ᱛᱤᱸᱜᱩ ᱟᱠᱟᱜᱼᱟ᱾ ᱛᱚ ᱱᱚᱛᱮ ᱫᱚ ᱱᱩᱱᱟᱹᱜ ᱥᱩᱨ ᱥᱮᱫ ᱫᱚ ᱜᱟᱹᱰᱤ ᱫᱚ ᱵᱟᱠᱚ ᱟᱹᱜᱩ ᱦᱚᱪᱚᱣᱟᱜᱼᱟ᱾ ᱛᱚ ᱚᱱᱟ ᱠᱷᱟᱹᱛᱤᱨ ᱛᱟᱲᱟᱢ ᱛᱮᱞᱮ ᱦᱮᱡ ᱟᱠᱟᱱᱟ ᱦᱟᱸᱜ᱾ ᱟᱨ ᱱᱚᱜᱼᱚᱭ ᱡᱟᱦᱟᱸ ᱧᱮᱞᱚᱜ ᱠᱟᱱᱟ ᱢᱟᱲᱟᱝ ᱥᱮᱫ ᱨᱮ, ᱛᱚ ᱱᱚᱣᱟ ᱜᱮ ᱢᱚᱱᱫᱤᱨ ᱠᱟᱱᱟ᱾ ᱛᱚ ᱪᱚᱞᱚ ᱛᱚᱵᱮ ᱵᱷᱤᱛᱤᱨ ᱥᱮᱫ ᱜᱮ ᱵᱚᱞᱚ ᱦᱩᱭ ᱞᱮᱱ ᱜᱮ᱾ ᱛᱚ ᱱᱩᱭ ᱡᱟᱦᱟᱸᱭ ᱵᱷᱮᱲᱟᱭ ᱥᱟᱵ ᱟᱠᱟᱫᱮᱭᱟ, ᱛᱚ ᱩᱱᱤ ᱫᱚ ᱵᱷᱟᱹᱜᱽᱱᱟᱹ ᱜᱤᱫᱽᱨᱟᱹ ᱠᱟᱱᱟᱭ᱾ ᱟᱨ ᱱᱩᱭ ᱡᱟᱦᱟᱸᱭ ᱵᱷᱮᱲᱟ ᱫᱚ, ᱩᱱᱤ ᱫᱚ ᱵᱚᱸᱜᱟ ᱵᱟᱠᱷᱨᱟ ᱜᱮᱞᱮ ᱟᱹᱜᱩ ᱟᱠᱟᱫᱮᱭᱟ᱾ ᱛᱚ ᱱᱚᱰᱮ ᱫᱚ ᱦᱟᱸᱜ ᱱᱚᱝᱠᱟ ᱠᱚ ᱵᱚᱸᱜᱟᱭᱟ᱾ ᱛᱚ ᱟᱞᱮ ᱢᱤᱫ ᱫᱷᱟᱣ 3-4 ᱥᱟᱞ ᱢᱟᱲᱟᱝ ᱨᱮ ᱢᱤᱫ ᱫᱷᱟᱣ ᱱᱚᱰᱮ ᱞᱮ ᱦᱮᱡ ᱞᱮᱱ ᱛᱟᱦᱮᱱᱟ᱾ ᱛᱚ ᱟᱞᱮ ᱡᱟᱦᱟᱸ ᱞᱮ ᱠᱷᱚᱡᱚᱜ ᱠᱟᱱ ᱛᱟᱦᱮᱱᱟ, ᱟᱞᱮ ᱞᱮ ᱨᱚᱲ ᱞᱮᱜᱼᱟ ᱩᱱᱤ ᱵᱚᱸᱜᱟ ᱴᱷᱮᱱ᱾ ᱛᱚ ᱟᱞᱮ ᱚᱱᱟ ᱥᱟᱹᱨᱤ ᱞᱮ ᱧᱮᱞ ᱟᱠᱟᱫᱼᱟ, ᱥᱚᱛ ᱞᱮ ᱧᱮᱞ ᱟᱠᱟᱫᱼᱟ᱾ ᱛᱚ ᱚᱱᱟ ᱠᱷᱟᱹᱛᱤᱨ ᱜᱮ ᱦᱟᱸᱜ ᱱᱩᱭ ᱵᱷᱮᱲᱟ ᱫᱚᱞᱮ ᱟᱹᱜᱩ ᱟᱠᱟᱫᱮᱭᱟ᱾ ᱛᱚ ᱱᱚᱰᱮ ᱫᱚ ᱚᱱᱠᱟ ᱜᱮᱠᱚ ᱵᱚᱸᱜᱟᱭᱟ᱾ ᱛᱚ ᱟᱢ ᱡᱟᱦᱟᱸ ᱵᱚᱸᱜᱟ ᱴᱷᱮᱱ ᱮᱢ ᱞᱟᱹᱭ ᱠᱟᱜᱼᱟ, ᱛᱚ ᱚᱱᱟ ᱡᱩᱫᱤ ᱟᱢᱟᱜ ᱥᱟᱹᱨᱤᱜ ᱛᱟᱢᱟ, ᱛᱚ ᱚᱸᱰᱮ ᱟᱢ ᱡᱟᱦᱟᱸ ᱞᱮᱠᱟᱢ ᱞᱟᱹᱭ ᱠᱟᱜᱼᱟ ᱦᱟᱸᱜ, ᱵᱚᱸᱜᱟ ᱴᱷᱮᱱ ᱡᱟᱦᱟᱸ ᱞᱮᱠᱟᱢ ᱞᱟᱹᱭ ᱠᱟᱜᱼᱟ, ᱛᱚ ᱚᱱᱠᱟ ᱜᱮ ᱮᱢ ᱦᱩᱭᱩᱜ ᱛᱟᱢᱟ᱾ ᱛᱚ ᱥᱟᱹᱨᱤ ᱡᱩᱫᱤᱢ ᱧᱮᱞ ᱠᱟᱜᱼᱟ ᱟᱢ, ᱚᱱᱟ ᱢᱟ ᱮᱢ ᱦᱩᱭᱩᱜ ᱜᱮ ᱛᱟᱢᱟ ᱥᱮ᱾ ᱛᱚ ᱚᱱᱟ ᱠᱷᱟᱹᱛᱤᱨ ᱜᱮ ᱦᱟᱸᱜ ᱟᱞᱮ ᱱᱤᱛᱚᱜ ᱞᱮ ᱦᱮᱡ ᱟᱠᱟᱱᱟ᱾ ᱩᱱᱟᱹᱜ ᱫᱤᱱ ᱯᱚᱨᱮ ᱦᱮᱡ, ᱛᱚ ᱯᱩᱨᱟᱹ ᱟᱹᱰᱤ ᱵᱷᱤᱱᱟᱹ ᱵᱷᱤᱱᱟᱹ ᱜᱮ ᱵᱩᱡᱷᱟᱹᱜ ᱠᱟᱱᱟ᱾ ᱛᱚ ᱱᱚᱣᱟ ᱠᱚᱫᱚ ᱪᱮᱫ ᱦᱚᱸ ᱵᱟᱭ ᱛᱟᱦᱮᱸ ᱞᱮᱱᱟ ᱢᱟᱲᱟᱝ ᱫᱚ, ᱠᱷᱟᱹᱞᱤ ᱢᱟᱲᱟᱝ ᱫᱚ ᱥᱤᱢᱯᱚᱞ ᱟᱹᱰᱤ ᱥᱟᱫᱟ ᱥᱤᱫᱟᱹ ᱢᱚᱱᱫᱤᱨ ᱤᱭᱟᱹ ᱜᱮ ᱛᱟᱦᱮᱸ ᱞᱮᱱᱟ᱾ ᱛᱚ ᱢᱚᱱᱫᱤᱨ ᱠᱚᱦᱚᱸ ᱱᱚᱝᱠᱟ ᱵᱟᱝ ᱛᱟᱦᱮᱸ ᱞᱮᱱᱟ᱾ ᱛᱚ ᱱᱤᱛᱚᱜ ᱫᱚ ᱡᱚᱛᱚᱣᱟᱜ ᱵᱚᱫᱚᱞ ᱪᱟᱵᱟᱭᱮᱱᱟ᱾ ᱛᱚ ᱟᱞᱮ ᱢᱟ ᱵᱟᱞᱮ ᱴᱷᱤᱠᱟᱹᱭᱮᱫ ᱛᱟᱦᱮᱱᱟ ᱚᱠᱟ ᱥᱮᱱ ᱛᱮᱞᱮ ᱵᱚᱞᱚᱱᱟ, ᱚᱠᱟ ᱥᱮᱱ ᱛᱮ ᱚᱠᱟ ᱨᱮᱠᱚ ᱵᱚᱸᱜᱟᱭᱟ, ᱛᱚ ᱚᱱᱟ ᱠᱚ ᱪᱮᱫ ᱦᱚᱸ ᱵᱟᱝ ᱴᱷᱤᱠᱟᱹᱜ ᱠᱟᱱ ᱛᱟᱦᱮᱱᱟ, ᱡᱚᱛᱚᱣᱟᱜ ᱵᱚᱫᱚᱞ ᱪᱟᱵᱟ ᱟᱠᱟᱱᱟ᱾ 4-5 ᱥᱟᱞ ᱦᱩᱭᱱᱟ, ᱛᱚ ᱯᱩᱨᱟᱹ ᱵᱚᱫᱚᱞ ᱪᱟᱵᱟᱭᱮᱱᱟ ᱡᱚᱛᱚᱣᱟᱜ᱾ ᱟᱨ ᱵᱟᱵᱟ ᱫᱚ ᱢᱟᱲᱟᱝ ᱫᱷᱟᱣ ᱫᱚ ᱵᱟᱭ ᱦᱮᱡ ᱟᱠᱟᱱ ᱛᱟᱦᱮᱱᱟ, ᱵᱟᱵᱟ ᱫᱚ ᱱᱤᱭᱟᱹ ᱫᱷᱟᱣ ᱜᱮ ᱯᱨᱚᱛᱷᱚᱢ ᱦᱤᱡᱩᱜ ᱠᱟᱱᱟ᱾ ᱛᱚ ᱟᱞᱮ ᱵᱟᱹᱦᱩ ᱦᱚᱸ ᱵᱟᱭ ᱦᱮᱡ ᱟᱠᱟᱱ ᱛᱟᱦᱮᱱᱟ᱾ ᱟᱨ ᱱᱩᱭ ᱵᱷᱮᱰᱟ ᱫᱚ ᱵᱟᱭ ᱴᱷᱤᱠᱟᱹ ᱡᱚᱝ ᱠᱟᱱᱟ᱾ ᱛᱚ ᱟᱨ ᱢᱤᱫ ᱜᱷᱟᱹᱲᱤᱡ ᱠᱷᱟᱱ ᱜᱮ ᱱᱩᱭᱟᱜ ᱡᱤᱵᱚᱱ ᱛᱟᱭ ᱪᱟᱞᱟᱜᱼᱟ ᱦᱟᱸᱜ᱾ ᱛᱚ ᱯᱩᱨᱟᱹ ᱨᱟᱹᱥᱠᱟᱹ ᱨᱮ ᱢᱮᱱᱟᱭᱟ, ᱟᱡ ᱜᱮ ᱢᱟᱲᱟᱝ ᱠᱟᱱᱟᱭ, ᱱᱩᱭ ᱯᱮ ᱧᱮᱞ ᱫᱟᱲᱮᱭᱟᱭ ᱠᱟᱱ ᱜᱮᱭᱟ, ᱟᱡ ᱜᱮ ᱟᱹᱭᱩᱨ ᱤᱫᱤᱭᱮᱫ ᱞᱮᱠᱟᱭ ᱴᱷᱤᱠᱟᱹᱜ ᱠᱟᱱᱟ᱾ ᱟᱨ ᱫᱟᱭᱟ ᱦᱚᱸ ᱵᱩᱡᱷᱟᱹᱜ ᱠᱟᱱ ᱜᱮᱭᱟ, ᱟᱫᱚ ᱪᱮᱫ ᱮᱢ ᱪᱤᱠᱟᱹᱭᱟ, ᱵᱚᱸᱜᱟ ᱢᱟ ᱠᱷᱚᱡᱚᱜ ᱜᱮᱭᱟᱭ ᱥᱮ, ᱟᱫᱚ ᱚᱱᱟ ᱠᱷᱟᱹᱛᱤᱨ ᱮᱢ ᱫᱚ ᱦᱩᱭᱩᱜ ᱜᱮᱭᱟ᱾ ᱵᱚᱸᱜᱟ ᱫᱚ, ᱱᱚᱰᱮᱱᱤᱡ ᱵᱚᱸᱜᱟ ᱫᱚ ᱵᱷᱮᱰᱟ ᱜᱮ ᱠᱷᱚᱡᱚᱜᱼᱟᱭ, ᱵᱷᱮᱰᱟ ᱠᱚ ᱡᱟᱦᱟᱸ ᱞᱮᱠᱟ ᱦᱟᱸᱜ ᱮᱢ ᱞᱟᱹᱭ ᱠᱟᱜᱼᱟ ᱦᱟᱸᱜ, ᱛᱚ ᱚᱱᱠᱟ ᱜᱮ ᱩᱱᱤ ᱦᱟᱛᱟᱣᱟᱭ ᱟᱨ ᱮᱢ ᱦᱩᱭᱩᱜ ᱜᱮᱛᱟᱢᱟ᱾ ᱛᱚ ᱚᱱᱟ ᱠᱷᱟᱹᱛᱤᱨ ᱜᱮ ᱦᱟᱸᱜ ᱟᱫᱚ ᱫᱟᱭᱟ ᱢᱟ ᱵᱩᱡᱷᱟᱹᱜ ᱠᱟᱱ ᱜᱮᱭᱟ, ᱟᱫᱚᱢ ᱪᱤᱠᱟᱹᱭᱟ᱾ ᱟᱨ ᱱᱤᱛᱚᱜ ᱱᱚᱰᱮ ᱠᱟᱹᱡ ᱵᱷᱮᱰᱟ ᱞᱮ ᱥᱤᱫᱷᱟᱹ ᱧᱚᱜᱮ ᱠᱟᱱᱟ, ᱫᱟᱜ ᱠᱚᱞᱮ ᱛᱤᱨᱯᱤ ᱧᱚᱜ ᱟᱭ ᱠᱟᱱᱟ, ᱟᱨ ᱟᱞᱮ ᱦᱚᱸ ᱡᱟᱸᱜᱟ ᱠᱚᱞᱮ ᱟᱹᱨᱩᱵ ᱯᱷᱟᱨᱪᱟᱜ ᱠᱟᱱᱟ, ᱛᱤ ᱠᱚᱞᱮ ᱟᱹᱨᱩᱵ ᱯᱷᱟᱨᱪᱟᱜ ᱠᱟᱱᱟ ᱡᱚᱛᱚ ᱦᱚᱲ᱾ ᱛᱚ ᱱᱤᱛᱚᱜ ᱚᱱᱛᱮ ᱵᱷᱤᱛᱤᱨ ᱥᱮᱫ ᱞᱮ ᱵᱚᱞᱚᱱ ᱞᱟᱹᱜᱤᱫ ᱱᱟ᱾ ᱛᱚ ᱚᱸᱰᱮ ᱦᱟᱸᱜ ᱞᱮ ᱠᱩᱞᱤ ᱵᱟᱲᱟᱭᱮᱫ ᱠᱚᱣᱟ ᱪᱮᱫ ᱞᱮᱠᱟ ᱵᱚᱸᱜᱟ ᱨᱮᱱᱟᱜ ᱱᱤᱭᱚᱢ ᱠᱚ ᱢᱮᱱᱟᱜᱼᱟ᱾ ᱛᱚ ᱱᱚᱜᱼᱚ ᱱᱚᱰᱮ ᱜᱮ ᱦᱟᱸᱜ ᱵᱷᱤᱛᱤᱨ ᱥᱮᱫ ᱵᱚᱞᱚ ᱠᱟᱛᱮ ᱚᱱᱛᱮ ᱨᱮᱜᱮ ᱵᱚᱸᱜᱟ ᱠᱚᱫᱚ ᱦᱩᱭᱩᱜᱼᱟ ᱦᱟᱸᱜ᱾ ᱟᱫᱚ ᱚᱱᱟᱜᱮ ᱠᱩᱞᱤ ᱵᱟᱲᱟᱭᱮᱫ ᱠᱚᱣᱟᱞᱮ ᱪᱮᱫ ᱞᱮᱠᱟ ᱱᱤᱭᱚᱢ ᱠᱚ ᱢᱮᱱᱟᱜᱼᱟ᱾ ᱛᱚ ᱚᱸᱰᱮ ᱫᱚ ᱦᱟᱸᱜ ᱵᱷᱤᱛᱤᱨ ᱨᱮᱫᱚ ᱠᱮᱢᱮᱨᱟ ᱠᱚᱫᱚ ᱮᱞᱟᱣ ᱵᱟᱹᱱᱩᱜᱼᱟ, ᱛᱚ ᱵᱷᱤᱛᱤᱨ ᱨᱮᱱᱟᱜ ᱵᱷᱤᱰᱤᱭᱳ ᱠᱚᱫᱚ ᱦᱟᱸᱜ ᱵᱟᱹᱧ ᱫᱮᱠᱷᱟᱣ ᱫᱟᱲᱮᱭᱟᱯᱮᱭᱟ᱾ ᱛᱚ ᱯᱷᱟᱭᱱᱟᱞᱤ ᱵᱚᱸᱜᱟ ᱵᱩᱨᱩ ᱠᱚᱫᱚ ᱡᱚᱛᱚᱣᱟᱜ ᱠᱚᱢᱯᱞᱤᱴ ᱮᱱᱟ, ᱟᱨ ᱱᱤᱛᱚᱜ ᱵᱟᱵᱟ ᱛᱟᱠᱚ ᱞᱤᱧ ᱯᱟᱸᱡᱟᱭᱮᱫ ᱠᱚᱣᱟ ᱚᱠᱟᱭᱮᱱᱟ ᱠᱚ ᱢᱮᱱᱛᱮ᱾ ᱟᱨ ᱱᱚᱜᱼᱚᱭ ᱢᱚᱞᱚᱝ ᱨᱮ ᱥᱤᱸᱫᱩᱨ ᱠᱚ ᱞᱟᱜᱟᱣᱟᱫ ᱛᱤᱧᱟᱹ, ᱴᱤᱠᱞᱤ ᱠᱟᱹᱫᱤᱧᱟ ᱠᱚ, ᱟᱨ ᱱᱚᱛᱮ ᱨᱮ ᱵᱷᱟᱹᱜᱽᱱᱟᱹ ᱛᱟᱹᱞᱤᱧ ᱛᱟᱭᱚᱢ ᱥᱮᱫ ᱨᱮ ᱢᱮᱱᱟᱭᱟ᱾ ᱟᱨ ᱱᱚᱜᱼᱚᱭ ᱯᱨᱚᱥᱟᱫᱤ ᱠᱚᱠᱚ ᱮᱢᱟᱫ ᱞᱤᱧᱟᱹ, ᱟᱨ ᱱᱚᱜᱼᱚᱭ ᱵᱷᱟᱹᱜᱽᱱᱟᱹ ᱫᱚ ᱵᱷᱮᱲᱟᱭ ᱥᱟᱵ ᱟᱠᱟᱫ ᱛᱟᱹᱞᱤᱧᱟ, ᱯᱩᱨᱟᱹ ᱠᱚ ᱦᱚᱴᱚᱜ ᱠᱚ ᱜᱷᱟᱹᱲᱤᱡ ᱜᱚᱫ ᱠᱟᱜ ᱛᱟᱭᱟ ᱵᱷᱮᱲᱟ ᱫᱚ᱾ ᱛᱚ ᱟᱹᱞᱤᱧ ᱥᱟᱢᱟᱝ ᱨᱮᱠᱚ ᱜᱷᱟᱹᱲᱤᱡ ᱠᱮᱫᱟ, ᱯᱩᱨᱟᱹ ᱫᱟᱭᱟ ᱜᱮ ᱵᱩᱡᱷᱟᱹᱣ ᱮᱱᱟ᱾ ᱛᱚ ᱱᱤᱛᱚᱜ ᱫᱚ ᱠᱟᱹᱡ ᱞᱮ ᱱᱟᱥᱛᱟ ᱧᱚᱜᱚᱜ ᱞᱟᱹᱜᱤᱫ ᱱᱟ᱾ ᱛᱚ ᱥᱮᱛᱟᱜ ᱠᱷᱚᱱ ᱪᱮᱫ ᱦᱚᱸ ᱵᱟᱞᱮ ᱡᱚᱢ ᱟᱠᱟᱫ ᱛᱟᱦᱮᱱᱟ, ᱛᱚ ᱵᱚᱸᱜᱟ ᱵᱟᱠᱷᱨᱟ ᱞᱮ ᱦᱮᱡ ᱟᱠᱟᱱᱟ, ᱢᱟ ᱨᱮᱸᱜᱮᱡ ᱛᱮᱜᱮ ᱦᱮᱡ ᱦᱩᱭᱩᱜᱼᱟ ᱥᱮ᱾ ᱛᱚ ᱚᱱᱟ ᱠᱷᱟᱹᱛᱤᱨ ᱯᱩᱨᱟᱹ ᱨᱮᱸᱜᱮᱡ ᱛᱮ ᱡᱚᱛᱚ ᱦᱚᱲ ᱞᱮ ᱦᱮᱡ ᱟᱠᱟᱱ ᱛᱟᱦᱮᱱᱟ, ᱟᱨ ᱯᱩᱨᱟᱹ ᱨᱮᱸᱜᱮᱡ ᱠᱮᱫ ᱞᱮ, ᱟᱹᱰᱤ ᱜᱟᱱ ᱴᱟᱭᱤᱢ ᱠᱚ ᱦᱩᱭᱮᱱᱟ ᱥᱮ᱾ ᱛᱚ ᱟᱞᱮᱭᱟᱜ ᱡᱚᱢᱟᱜ ᱫᱚ ᱦᱮᱡ ᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱲᱤ ᱟᱨ ᱜᱷᱩᱜᱽᱱᱤ᱾ ᱛᱚ ᱞᱚᱜᱚᱱ ᱞᱚᱜᱚᱱ ᱡᱚᱢ ᱦᱩᱭ ᱞᱮᱱ ᱜᱮ, ᱛᱚ ᱯᱩᱨᱟᱹ ᱨᱮᱸᱜᱮᱡ ᱟᱠᱟᱫ ᱞᱮ ᱛᱟᱦᱮᱱᱟ᱾ ᱛᱚ ᱱᱚᱰᱮ ᱪᱮᱦᱨᱟ ᱪᱮᱦᱨᱟ ᱥᱤᱵ ᱫᱷᱤᱨᱤ ᱠᱚ ᱫᱚᱠᱟᱱ ᱟᱠᱟᱫᱼᱟ᱾ ᱟᱫᱚ ᱵᱟᱹᱦᱩ ᱢᱤᱫᱴᱟᱝ ᱮ ᱠᱩᱥᱤᱭᱟᱜ ᱠᱟᱱᱟ, ᱟᱫᱚ ᱵᱟᱹᱦᱩᱭ ᱞᱟᱹᱭᱮᱫᱼᱟ ᱢᱤᱫᱴᱟᱝ ᱤᱧ ᱦᱟᱛᱟᱣᱟ᱾ ᱟᱫᱚ ᱵᱟᱪᱷᱟᱣᱮᱫᱼᱟ ᱢᱤᱫᱴᱟᱝ, ᱱᱚᱰᱮ ᱠᱩᱥᱤ ᱟᱠᱟᱫᱱᱟᱭ, ᱟᱫᱚ ᱦᱟᱛᱟᱣ ᱛᱚᱨᱟᱭᱮᱫᱼᱟᱭ᱾ ᱵᱟᱹᱦᱩᱭ ᱞᱟᱹᱭᱮᱫᱼᱟ ᱵᱚᱸᱜᱟ ᱵᱟᱲᱟᱭᱟᱹᱧ᱾ ᱛᱚ ᱱᱤᱛᱚᱜ ᱢᱤᱫᱴᱟᱝ ᱱᱚᱜᱼᱚ ᱱᱟᱧ ᱦᱟᱛᱟᱣᱟ ᱢᱮᱱᱛᱮ ᱵᱤᱴᱤ ᱵᱟᱠᱷᱨᱟ, ᱟᱫᱚ ᱵᱟᱹᱦᱩᱭ ᱞᱟᱹᱭᱮᱫᱼᱟ ᱵᱤᱴᱤ ᱫᱚᱢᱮ ᱵᱚᱛᱚᱨᱚᱜᱼᱟᱭ, ᱛᱚ ᱚᱱᱟ ᱠᱷᱟᱹᱛᱤᱨ ᱟᱫᱚ ᱵᱟᱹᱞᱤᱧ ᱦᱟᱛᱟᱣ ᱞᱮᱫᱼᱟ᱾ ᱟᱫᱚ ᱱᱚᱣᱟ ᱠᱚᱨᱮ ᱜᱮ ᱠᱟᱹᱴᱤᱡ ᱞᱮ ᱫᱟᱬᱟ ᱵᱟᱲᱟ ᱧᱚᱜᱮᱜᱼᱟ, ᱯᱩᱨᱟᱹ ᱱᱚᱣᱟ ᱠᱚᱨᱮ ᱠᱷᱮᱞᱱᱟ ᱛᱮᱠᱚ ᱯᱮᱨᱮᱡ ᱪᱟᱵᱟ ᱟᱠᱟᱫᱼᱟ, ᱠᱷᱮᱞᱱᱟ ᱜᱮ ᱯᱩᱨᱟᱹ ᱠᱚ ᱫᱚᱠᱟᱱ ᱟᱠᱟᱫᱼᱟ᱾ ᱛᱚ ᱵᱤᱴᱤ ᱡᱩᱫᱤ ᱦᱮᱡ ᱠᱚᱜᱼᱟᱭ ᱥᱮ ᱯᱩᱨᱟᱹ ᱪᱮᱫ ᱠᱚᱪᱚ ᱠᱷᱚᱡᱽ ᱠᱚᱜᱼᱟ ᱦᱩᱱᱟᱹᱝ ᱦᱟᱱᱟ ᱱᱚᱣᱟ᱾ ᱛᱚ ᱱᱤᱛᱚᱜ ᱟᱞᱮ ᱚᱲᱟᱜ ᱨᱮ ᱨᱩᱣᱟᱹᱲ ᱞᱟᱹᱜᱤᱫ ᱱᱟ, ᱛᱚ ᱜᱟᱹᱰᱤ ᱥᱮᱱ ᱞᱮ ᱦᱮᱡ ᱡᱟᱣᱨᱟ ᱟᱠᱟᱱᱟ᱾ ᱛᱚ ᱟᱨ ᱵᱟᱫ ᱵᱟᱹᱠᱤ ᱠᱚ ᱟᱹᱣᱨᱤ ᱠᱚ ᱦᱤᱡᱩᱜ ᱛᱟᱞᱮᱭᱟ, ᱛᱚ ᱟᱞᱮ ᱜᱮ ᱢᱟᱲᱟᱝ ᱨᱮ ᱱᱚᱛᱮ ᱞᱮ ᱦᱮᱡ ᱟᱠᱟᱱᱟ᱾ ᱛᱚ ᱱᱚᱜᱼᱚ ᱱᱚᱣᱟ ᱫᱚ ᱟᱞᱮᱭᱟᱜ ᱜᱟᱹᱰᱤ ᱠᱟᱱᱟ, ᱱᱚᱣᱟ ᱜᱟᱹᱰᱤ ᱛᱮᱜᱮ ᱞᱮ ᱦᱮᱡ ᱟᱠᱟᱱᱟ ᱦᱟᱸᱜ᱾ ᱞᱚᱠ ᱜᱮ᱾ ᱱᱚᱣᱟ ᱞᱚᱠ ᱠᱷᱩᱞᱟᱹᱣ᱾ ᱦᱚᱨᱚᱜ᱾ ᱛᱚ ᱯᱷᱟᱭᱱᱟᱞᱤ ᱡᱚᱛᱚ ᱠᱚ ᱦᱮᱡ ᱯᱩᱨᱟᱹᱣᱮᱱ ᱛᱟᱞᱮᱭᱟ, ᱟᱨ ᱱᱚᱜᱼᱚᱭ ᱱᱤᱛᱚᱜ ᱜᱟᱹᱰᱤ ᱨᱮᱠᱚ ᱫᱮᱡ ᱡᱟᱣᱨᱟᱜ ᱠᱟᱱ ᱛᱟᱞᱮᱭᱟ, ᱟᱨ ᱤᱧ ᱦᱚᱸ ᱪᱚᱞᱚ ᱛᱚᱵᱮ ᱜᱟᱹᱰᱤ ᱨᱤᱧ ᱫᱮᱡ ᱞᱮᱱ ᱜᱮ᱾ ᱱᱚᱣᱟ ᱫᱚ ᱥᱤᱴ ᱞᱟᱛᱟᱨ ᱨᱮ ᱥᱟᱢᱵᱟᱣ ᱢᱮᱥᱮ ᱜᱟᱱᱚᱜ᱾ ᱛᱚ ᱟᱞᱮ ᱱᱤᱛᱚᱜ ᱢᱤᱫᱴᱟᱝ ᱡᱟᱭᱜᱟ ᱨᱮᱞᱮ ᱛᱤᱸᱜᱩ ᱟᱠᱟᱱᱟ᱾ ᱛᱚ ᱱᱚᱰᱮ ᱠᱟᱹᱡ ᱞᱮ ᱫᱟᱬᱟ ᱵᱟᱲᱟ ᱧᱚᱜᱟ᱾ ᱵᱷᱟᱹᱜᱽᱱᱟᱹ ᱢᱟ ᱯᱩᱨᱟᱹ ᱞᱟᱸᱜᱟᱭᱮᱱ ᱛᱟᱞᱮ, ᱯᱩᱨᱟᱹ ᱜᱟᱹᱰᱤ ᱠᱷᱚᱱ ᱟᱬᱜᱚ ᱛᱟᱨᱟ ᱱᱚᱰᱮ ᱫᱩᱲᱩᱵ ᱜᱚᱫ ᱮᱱᱟᱭ᱾ ᱞᱟᱹᱭᱮᱫ ᱤᱧ ᱫᱚ ᱦᱟᱱᱛᱮ ᱫᱚ ᱵᱟᱹᱧ ᱪᱟᱞᱟᱣ ᱫᱟᱲᱮᱭᱟᱜᱼᱟ, ᱛᱚ ᱦᱟᱱᱛᱮ ᱪᱮᱛᱟᱱ ᱥᱮᱫ ᱞᱮ ᱪᱟᱞᱟᱜ ᱞᱟᱹᱜᱤᱫ ᱦᱟᱸᱜ ᱚᱸᱰᱮ ᱧᱮᱧᱮᱞ ᱵᱟᱠᱷᱨᱟ᱾ ᱟᱫᱚ ᱞᱟᱹᱭᱮᱫ ᱤᱧ ᱫᱚ ᱵᱟᱹᱧ ᱪᱟᱞᱟᱣ ᱫᱟᱲᱮᱭᱟᱜᱼᱟ, ᱞᱟᱹᱭᱮᱫ ᱟᱯᱮ ᱜᱮ ᱪᱟᱞᱟᱣ ᱦᱤᱡᱩᱜ ᱯᱮ᱾ ᱟᱨ ᱟᱞᱮ ᱜᱮᱞᱮ ᱪᱟᱞᱟᱜ ᱠᱟᱱᱟ ᱦᱟᱸᱜ, ᱟᱞᱮ ᱵᱟᱹᱦᱩ, ᱤᱧ ᱟᱨ ᱫᱟᱹᱭ᱾ ᱟᱨ ᱵᱟᱵᱟᱭ ᱪᱟᱞᱟᱜ ᱠᱟᱱᱟ᱾ ᱟᱨ ᱚᱠᱚᱭ ᱦᱚᱸ ᱱᱩᱠᱩ ᱫᱚ ᱵᱟᱠᱚ ᱪᱟᱞᱟᱜᱼᱟ, ᱞᱟᱹᱭᱮᱫᱼᱟ ᱠᱚ, "ᱟᱯᱮ ᱜᱮ ᱫᱟᱬᱟ ᱵᱟᱲᱟ ᱟᱹᱜᱩᱭ ᱯᱮ, ᱟᱞᱮ ᱫᱚ ᱵᱟᱞᱮ ᱪᱟᱞᱟᱜᱼᱟ᱾" ᱛᱚ ᱪᱚᱞᱚ ᱛᱚᱵᱮ ᱦᱟᱱᱛᱮ ᱪᱮᱛᱟᱱ ᱥᱮᱫᱟᱜ ᱵᱷᱤᱭᱩ ᱠᱟᱹᱡ ᱤᱧ ᱫᱮᱠᱷᱟᱣ ᱧᱚᱜ ᱟᱯᱮᱭᱟ᱾ ᱟᱹᱰᱤ ᱡᱳᱨ ᱞᱟᱸᱜᱟ ᱵᱩᱡᱷᱟᱹᱜ ᱠᱟᱱᱟ, ᱤᱧ ᱫᱩᱧ ᱞᱟᱸᱜᱟᱭᱮᱱᱟ᱾ ᱟᱢ ᱫᱚ ᱞᱟᱸᱜᱟᱭᱮᱱᱟ ᱥᱮ ᱵᱟᱝ? ᱦᱮᱸ, ᱤᱧ ᱯᱩᱨᱟᱹᱧ ᱞᱟᱸᱜᱟᱭᱮᱱᱟ᱾ ᱦᱚᱲ ᱜᱮ ᱵᱟᱠᱚ ᱧᱮᱞᱚᱜ ᱠᱟᱱᱟ ᱱᱚᱣᱟ ᱠᱚᱨᱮ, ᱠᱷᱟᱹᱞᱤ ᱜᱮᱭᱟ ᱚᱱᱮ ᱜᱚᱴᱟ᱾ ᱪᱮᱞᱮ? ᱯᱷᱟᱭᱱᱟᱞᱤ ᱟᱹᱰᱤ ᱠᱚᱥᱴᱚ ᱛᱤᱧ ᱨᱟᱠᱟᱵ ᱠᱟᱱᱟ, ᱞᱟᱸᱜᱟ ᱪᱟᱵᱟᱭᱮᱱᱟ᱾ ᱛᱤᱱᱟᱹᱜ ᱞᱟᱛᱟᱨᱟ᱾ ᱟᱬᱜᱚ ᱫᱚ ᱱᱟᱦᱟᱜ ᱵᱚᱨᱚᱢ ᱫᱟᱹᱲ ᱠᱟᱛᱮ ᱟᱬᱜᱚ ᱜᱟᱱᱚᱜᱼᱟ᱾ ᱦᱮᱸ ᱪᱮ? ᱦᱮᱸᱫᱮ᱾ ᱟᱨ ᱱᱤᱛᱚᱜ ᱫᱚ ᱫᱷᱩᱸᱫᱽᱞᱟᱹ ᱤᱭᱟᱹ ᱠᱟᱜᱼᱟᱭ ᱥᱮ? ᱰᱩᱸᱰᱨᱩᱜ ᱠᱟᱜᱼᱟᱭ ᱥᱮ? ᱟᱹᱰᱤ ᱪᱚᱨᱚᱠ ᱜᱮ ᱧᱮᱞᱚᱜ ᱠᱟᱱᱟ᱾ ᱯᱟᱭᱨᱟᱜ ᱜᱮ ᱥᱟᱱᱟᱧ ᱠᱟᱱᱟ᱾ ᱞᱟᱸᱜᱟ ᱪᱟᱵᱟᱭᱮᱱᱟᱹᱧ᱾ ᱢᱚᱴᱟ ᱜᱤᱧ ᱥᱮ᱾ ᱞᱟᱸᱜᱟᱭᱮᱱᱟ ᱯᱮ ᱥᱮ ᱵᱟᱝ? ᱨᱚᱲ ᱠᱚ ᱵᱷᱤᱱᱟᱹ ᱜᱮ ᱵᱩᱡᱷᱟᱹᱜ ᱠᱟᱱᱟ᱾ ᱫᱟᱜ ᱛᱟᱞᱟ ᱨᱮ ᱟᱹᱰᱤ ᱪᱮᱦᱨᱟ ᱧᱮᱞᱚᱜ ᱠᱟᱱᱟ᱾ ᱪᱮᱫ ᱞᱮᱠᱟ ᱥᱟᱰᱮ ᱠᱟᱱᱟ ᱫᱟᱜ ᱠᱚ? ᱵᱟᱠᱟᱲ ᱵᱟᱠᱟᱲ᱾ ᱮᱱᱠᱷᱟᱱ ᱴᱷᱤᱠᱟᱹᱭ ᱢᱮ, ᱟᱨᱦᱚᱸ ᱫᱚᱨᱭᱟ ᱫᱚ ᱟᱨᱦᱚᱸ ᱛᱤᱱᱟᱹᱜ ᱠᱷᱟᱛᱨᱟᱱᱟ, ᱦᱮᱸ? ᱟᱹᱰᱤ ᱡᱷᱟᱹᱞᱟ ᱱᱚᱣᱟ, ᱧᱮᱞ ᱧᱟᱢ ᱛᱮᱜᱮ ᱵᱟᱭ ᱢᱩᱪᱟᱹᱫᱚᱜ ᱠᱟᱱᱟ᱾ ᱱᱚᱣᱟ ᱫᱚᱠᱚ ᱞᱟᱹᱭᱟ ᱰᱤᱢᱱᱟ ᱞᱮᱠ᱾ ᱦᱮᱸ, ᱡᱟᱢᱥᱮᱫᱽᱯᱩᱨ ᱨᱮ ᱢᱮᱱᱟᱜᱼᱟ ᱱᱚᱣᱟ ᱫᱚ᱾ ᱫᱟᱜ ᱠᱚ ᱛᱮᱛᱟᱝ ᱠᱤᱫᱤᱧᱟ ᱤᱧ ᱢᱟ᱾ ᱫᱟᱜ ᱠᱚ ᱛᱮᱛᱟᱝ ᱠᱤᱫᱤᱧᱟ ᱤᱧ ᱫᱚ ᱯᱩᱨᱟᱹ᱾ ᱫᱟᱜ ᱵᱤᱱ ᱟᱹᱜᱩ ᱛᱚᱨᱟ ᱟᱠᱟᱫᱟ? ᱥᱮ ᱫᱟᱜ ᱢᱮ᱾ ᱪᱩᱴᱟᱹ ᱢᱮ, ᱪᱩᱴᱟᱹ ᱢᱮ᱾ ᱱᱤᱭᱟᱹ ᱢᱟᱲᱟᱝ ᱟᱹᱵᱤᱱ ᱱᱚᱰᱮ ᱵᱤᱱ ᱦᱮᱡ ᱵᱟᱲᱟ ᱟᱠᱟᱱᱟ ᱡᱟᱦᱟᱸ ᱛᱤᱥ? ᱵᱟᱨ ᱫᱷᱟᱣ ᱤᱧ ᱦᱮᱡ ᱟᱠᱟᱱᱟ᱾ ᱟᱢ? ᱤᱧ ᱫᱚ ᱢᱤᱫ ᱫᱷᱟᱣ ᱵᱟᱹᱧ ᱦᱮᱡ ᱟᱠᱟᱱᱟ, ᱯᱨᱚᱛᱷᱚᱢ ᱵᱟᱨ᱾ ᱱᱤᱭᱟᱹ ᱜᱮ ᱯᱨᱚᱛᱷᱚᱢ ᱵᱟᱨ᱾ ᱱᱤᱭᱟᱹ ᱜᱮ ᱯᱨᱚᱛᱷᱚᱢ ᱵᱟᱨ᱾ ᱟᱢ ᱵᱟᱝ? ᱟᱢ ᱢᱤᱫ ᱫᱷᱟᱣ ᱵᱟᱝ? ᱦᱮᱸ᱾ ᱛᱚ ᱤᱧ ᱫᱚᱧ ᱦᱮᱡ ᱵᱟᱲᱟ ᱟᱠᱟᱱ ᱜᱮᱭᱟ ᱱᱤᱭᱟᱹ ᱢᱟᱲᱟᱝ ᱠᱚ, ᱢᱟᱱᱮ ᱵᱟᱹᱧ ᱴᱷᱤᱠᱟᱹᱭᱟ, ᱦᱮᱡ ᱵᱟᱲᱟ ᱟᱠᱟᱱ ᱜᱮᱭᱟ, ᱟᱹᱰᱤ ᱫᱷᱟᱣ ᱜᱤᱧ ᱦᱮᱡ ᱟᱠᱟᱱᱟ᱾ ᱟᱨ ᱵᱟᱹᱦᱩ ᱛᱟᱠᱚ ᱫᱚ ᱵᱟᱠᱚ ᱦᱮᱡ ᱟᱠᱟᱱᱟ, ᱱᱤᱭᱟᱹ ᱜᱮ ᱯᱨᱚᱛᱷᱚᱢ ᱵᱟᱨ ᱠᱚ ᱦᱮᱡ ᱟᱠᱟᱱᱟ᱾ ᱱᱚᱣᱟ ᱫᱚᱠᱚ ᱞᱟᱹᱭᱟ ᱰᱤᱢᱱᱟ ᱞᱮᱠ ᱦᱟᱸᱜ, ᱡᱟᱢᱥᱮᱫᱽᱯᱩᱨ ᱨᱮ ᱢᱮᱱᱟᱜᱼᱟ ᱱᱚᱣᱟ ᱫᱚ᱾ ᱦᱟᱱᱛᱮ ᱞᱮ ᱪᱟᱞᱟᱜᱼᱟ, ᱱᱤᱛᱚᱜ ᱚᱱᱛᱮ ᱞᱮ ᱧᱮᱞ ᱟᱹᱜᱩᱭᱟ, ᱪᱟᱞᱟᱣ ᱪᱟᱞᱟᱜ ᱥᱮ ᱵᱟᱝ᱾ ᱦᱟᱱᱛᱮ ᱞᱮ ᱪᱟᱞᱟᱜ ᱠᱟᱱᱟ ᱱᱤᱛᱚᱜ, ᱛᱤᱱᱟᱹᱜ ᱥᱟᱺᱜᱤᱧ ᱪᱚ ᱦᱟᱸᱜ, ᱱᱩᱠᱩ ᱠᱚ ᱧᱮᱞ ᱥᱟᱱᱟ ᱟᱠᱟᱫ ᱠᱚᱣᱟ᱾ ᱟᱠᱟᱫ ᱫᱚ, ᱚᱱᱛᱮ ᱨᱮ ᱪᱮᱫ ᱢᱮᱱᱟᱜᱼᱟ? ᱵᱟᱭ ᱧᱮᱞ ᱟᱠᱟᱫ, ᱱᱚᱛᱮ ᱫᱚ ᱵᱟᱭ ᱦᱮᱡ ᱟᱠᱟᱱᱟ᱾ ᱱᱚᱛᱮ ᱫᱚ ᱵᱟᱹᱧ ᱦᱮᱡ ᱟᱠᱟᱱᱟ, ᱤᱧ ᱫᱚ ᱚᱱᱛᱮ ᱜᱮ᱾ ᱛᱚᱵᱮ ᱪᱮᱫ ᱚᱸᱰᱮ? ᱱᱚᱣᱟ ᱥᱟᱭᱤᱰ ᱫᱚ ᱵᱟᱹᱧ ᱦᱮᱡ ᱟᱠᱟᱱᱟ, ᱤᱧ ᱫᱚ ᱠᱷᱟᱹᱞᱤ ᱦᱟᱱᱟ ᱞᱮᱠ, ᱡᱟᱦᱟᱸ ᱰᱤᱢᱱᱟ ᱞᱮᱠ ᱢᱮᱱᱟᱜᱼᱟ, ᱚᱱᱟ ᱥᱟᱭᱤᱰ ᱜᱮ᱾ ᱱᱚᱣᱟ ᱥᱟᱭᱤᱰ ᱫᱚ ᱵᱟᱹᱧ ᱪᱟᱞᱟᱣ ᱟᱠᱟᱱᱟ ᱤᱧ ᱫᱚ᱾ ᱪᱮᱫ ᱠᱚᱪᱚ ᱢᱮᱱᱟᱜᱼᱟ ᱱᱚᱛᱮ ᱫᱚ᱾ ᱚ, ᱱᱚᱰᱮ ᱢᱮᱱᱟᱜ ᱫᱚ, ᱚᱸᱰᱮ ᱠᱷᱚᱱ ᱜᱮ ᱨᱩᱣᱟᱹᱲ ᱠᱟᱱᱟ ᱟᱛᱨᱟ ᱠᱷᱚᱱ᱾ ᱱᱚᱛᱮ ᱪᱮᱫ ᱢᱮᱱᱟᱜᱼᱟ, ᱧᱮᱞ ᱦᱩᱭᱩᱜᱼᱟ᱾ ᱧᱮᱞ ᱦᱩᱭᱩᱜᱼᱟ᱾ ᱰᱷᱮᱨ ᱨᱮᱭᱟᱜ ᱢᱮᱱᱟᱜᱼᱟ᱾ ᱢᱩᱪᱟᱹᱫ ᱜᱮ ᱵᱟᱭ ᱧᱮᱞ ᱧᱟᱢᱚᱜ ᱠᱟᱱᱟ᱾ ᱧᱮᱞᱚᱜ ᱠᱟᱱ ᱜᱮᱭᱟ᱾ ᱚᱠᱟ ᱥᱮᱱ ᱨᱮ ᱢᱩᱪᱟᱹᱫ ᱢᱮᱱᱟᱜᱼᱟ, ᱚᱱᱟ ᱵᱟᱭ ᱴᱷᱤᱠᱟᱹᱜᱼᱟ᱾ ᱱᱚᱛᱮᱱᱟᱜ ᱢᱩᱪᱟᱹᱫ ᱢᱟ ᱵᱟᱭ ᱧᱮᱞᱚᱜ ᱠᱟᱱᱟ᱾ ᱱᱟᱛᱮᱱᱟᱜ᱾ ᱵᱟ, ᱠᱩᱥ ᱟᱠᱟᱫ ᱫᱚ ᱵᱟᱠᱷᱟᱱ ᱫᱚ ᱤᱭᱟᱹ ᱠᱚ ᱧᱮᱞᱚᱜ ᱠᱟᱱᱟ᱾ ᱱᱚᱛᱮᱱᱟᱜ ᱢᱩᱪᱟᱹᱫ ᱦᱚᱸ ᱵᱟᱭ ᱧᱮᱞᱚᱜ ᱠᱟᱱᱟ᱾ ᱱᱚᱛᱮ ᱫᱚ ᱧᱮᱞᱚᱜ ᱠᱟᱱᱟ᱾ ᱛᱚ, ᱚᱱᱛᱮ ᱠᱷᱚᱱ ᱫᱚᱞᱮ ᱨᱩᱣᱟᱹᱲ ᱮᱱᱟ᱾ ᱚᱱᱛᱮ ᱵᱟᱠᱚ ᱪᱟᱞᱟᱣ ᱦᱚᱪᱚᱣᱟᱜ ᱠᱟᱱᱟ, ᱚᱸᱰᱮ ᱯᱩᱞᱤᱥ ᱢᱮᱱᱟᱜ ᱠᱚᱣᱟ᱾ ᱛᱚ, ᱦᱟᱱᱛᱮ ᱞᱮ ᱪᱟᱞᱟᱜᱼᱟ ᱢᱮᱱᱛᱮ, ᱦᱟᱱᱮ ᱦᱟᱸᱰᱮ ᱞᱮ ᱫᱮᱡᱚᱜᱼᱟ ᱢᱮᱱᱛᱮ ᱪᱮᱛᱟᱱ ᱨᱮ᱾ ᱛᱚ, ᱚᱸᱰᱮ ᱯᱩᱞᱤᱥ ᱢᱮᱱᱟᱜ ᱠᱚᱣᱟ, ᱞᱟᱹᱭᱮᱫ ᱠᱚ ᱚᱱᱛᱮ ᱫᱚ ᱱᱳ ᱮᱞᱟᱣ ᱜᱮᱭᱟ, ᱱᱳ ᱮᱱᱴᱨᱤ ᱜᱮᱭᱟ᱾ ᱛᱚ, ᱚᱱᱟ ᱠᱷᱟᱹᱛᱤᱨ ᱨᱩᱣᱟᱹᱲ ᱮᱱᱟᱞᱮ ᱚᱱᱛᱮ ᱠᱷᱚᱱ ᱫᱚ᱾ ᱱᱤᱛᱚᱜ ᱫᱚ ᱟᱫᱚ ᱚᱲᱟᱜ ᱞᱮ ᱨᱩᱣᱟᱹᱲᱟ᱾ ᱚᱱᱛᱮ ᱨᱮ ᱜᱟᱹᱰᱤ ᱢᱮᱱᱟᱜ ᱛᱟᱞᱮᱭᱟ ᱞᱟᱛᱟᱨ ᱥᱮᱱ ᱨᱮ᱾ ᱟᱨ ᱵᱟᱵᱟ ᱫᱚ ᱨᱩᱣᱟᱹᱲ ᱮᱱᱟ, ᱩᱱᱤ ᱫᱚ ᱟᱬᱜᱚᱭᱮᱱᱟ, ᱧᱮᱞ ᱵᱟᱲᱟ ᱠᱟᱛᱮ ᱟᱬᱜᱚᱭᱮᱱᱟ᱾ ᱟᱨ ᱫᱟᱫᱟ ᱛᱟᱠᱚ ᱫᱚ ᱵᱟᱠᱚ ᱫᱮᱡ ᱞᱮᱱᱟ, ᱩᱱᱠᱩ ᱫᱚ ᱢᱟᱲᱟᱝ ᱠᱚ ᱦᱮᱡ ᱵᱟᱲᱟ ᱟᱠᱟᱱ ᱜᱮᱭᱟ ᱥᱮ, ᱞᱟᱹᱭᱟ ᱠᱚ ᱪᱮᱫ ᱞᱮ ᱧᱮᱞᱟ ᱵᱟᱨ ᱵᱟᱨ, ᱚᱱᱟ ᱠᱷᱟᱹᱛᱤᱨ ᱵᱟᱠᱚ ᱦᱮᱡ ᱞᱮᱱᱟ᱾ ᱛᱚ ᱯᱷᱟᱭᱱᱟᱞᱤ ᱟᱞᱮ ᱚᱲᱟᱜ ᱞᱮ ᱥᱮᱴᱮᱨ ᱮᱱᱟ, ᱟᱨ ᱱᱩᱭ ᱵᱷᱟᱹᱜᱽᱱᱟᱹ ᱩᱱᱤ ᱵᱚᱨᱟ ᱨᱮᱫᱚ ᱩᱱᱤ ᱵᱷᱮᱲᱟᱭ ᱥᱟᱢᱵᱟᱣ ᱟᱠᱟᱫᱮᱭᱟᱞᱮ᱾ ᱟᱨ ᱵᱟᱲᱜᱮ ᱵᱟᱲᱜᱮ ᱛᱮᱞᱤᱧ ᱪᱟᱞᱟᱜ ᱠᱟᱱᱟ, ᱪᱮᱫᱟᱜ ᱥᱮ ᱱᱚᱣᱟ ᱚᱸᱰᱮᱱᱟᱜ ᱵᱚᱸᱜᱟ ᱡᱤᱞ ᱫᱚ ᱚᱲᱟᱜ ᱫᱚ ᱵᱟᱠᱚ ᱥᱟᱢᱵᱟᱣᱟ, ᱛᱚ ᱵᱟᱦᱨᱮ ᱨᱮᱜᱮ ᱠᱚ ᱡᱚᱢᱟ ᱚᱱᱟ ᱫᱚ᱾ ᱛᱚ ᱱᱤᱛᱚᱜ ᱚᱱᱟ ᱠᱷᱟᱹᱛᱤᱨ ᱵᱟᱲᱜᱮ ᱵᱟᱲᱜᱮ ᱛᱮᱞᱤᱧ ᱪᱟᱞᱟᱜ ᱠᱟᱱᱟ ᱠᱩᱰᱟᱹᱢ ᱠᱩᱰᱟᱹᱢ ᱛᱮ, ᱦᱟᱱᱟ ᱵᱟᱲᱜᱮ ᱥᱮᱱ ᱨᱮ ᱚᱱᱛᱮ ᱨᱮᱜᱮ ᱦᱟᱸᱜ ᱱᱩᱭ ᱫᱚ ᱵᱮᱱᱟᱣ ᱦᱩᱭᱩᱜᱼᱟ᱾ ᱟᱨ ᱱᱤᱛᱚᱜ ᱫᱚ ᱞᱮᱴᱚ ᱡᱚᱢ ᱦᱩᱭᱩᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱞᱟᱡ ᱠᱟᱴᱟ ᱠᱚ ᱚᱱᱟ ᱞᱮᱴᱚ ᱦᱩᱭᱮᱱᱟ ᱟᱨ ᱱᱤᱛᱚᱜ ᱡᱚᱢ ᱦᱩᱭᱩᱜ ᱠᱟᱱᱟ, ᱯᱩᱨᱟᱹ ᱟᱹᱰᱤ ᱥᱤᱵᱤᱞ ᱥᱤᱵᱤᱞ ᱵᱩᱡᱷᱟᱹᱜ ᱠᱟᱱᱟ᱾ ᱟᱨ ᱯᱩᱨᱟᱹ ᱱᱚᱣᱟ ᱞᱮᱴᱚ ᱡᱚᱢ ᱦᱩᱭᱩᱜ ᱠᱟᱱᱟ᱾ ᱱᱟᱛᱮ ᱨᱮ ᱫᱟᱫᱟ ᱫᱚ ᱡᱤᱞ ᱮ ᱩᱛᱩᱭᱮᱫᱼᱟ, ᱢᱟᱲᱟᱝ ᱞᱟᱡ ᱠᱟᱴᱟ ᱠᱚᱫᱚ ᱢᱟᱲᱟᱝ ᱨᱮ ᱞᱮᱴᱚ ᱠᱮᱫᱼᱟᱭ ᱟᱨ ᱱᱤᱛᱚᱜ ᱫᱚ ᱦᱟᱸᱜ ᱚᱱᱟ ᱡᱤᱞ ᱮ ᱩᱛᱩᱭ ᱞᱟᱹᱜᱤᱫ ᱱᱟ, ᱯᱩᱨᱟᱹ ᱪᱷᱩᱴᱟᱹᱣ ᱠᱟᱱᱟ ᱱᱚᱛᱮ ᱨᱮ᱾ ᱟᱨ ᱤᱧ ᱫᱚ ᱱᱚᱛᱮ ᱨᱮ ᱫᱩᱲᱩᱵ ᱫᱩᱲᱩᱵ ᱯᱩᱨᱟᱹᱧ ᱡᱚᱢᱮᱫᱼᱟ ᱟᱨ ᱟᱡ ᱫᱚ ᱦᱟᱱᱛᱮ ᱨᱮ ᱵᱮᱱᱟᱣ ᱮ ᱪᱷᱩᱴᱟᱹᱣ ᱠᱟᱱᱟ ᱡᱤᱞ ᱩᱛᱩ ᱦᱟᱸᱜ᱾ ᱟᱨ ᱯᱩᱨᱟᱹ ᱥᱤᱵᱤᱞ ᱵᱩᱡᱷᱟᱹᱜ ᱠᱟᱱᱟ, ᱟᱹᱰᱤ ᱴᱮᱥᱴᱤ ᱜᱮ ᱵᱮᱱᱟᱣ ᱟᱠᱟᱫ ᱟᱭ ᱫᱟᱫᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱨ ᱱᱚᱛᱮ ᱨᱮ ᱪᱷᱩᱴᱟᱹᱣ ᱠᱟᱱᱟᱭ, ᱯᱩᱨᱟᱹ ᱟᱹᱰᱤ ᱵᱷᱤᱱᱟᱹ ᱥᱴᱟᱭᱤᱞ ᱛᱮ ᱩᱛᱩᱭᱮᱫᱼᱟᱭ ᱱᱚᱣᱟ ᱫᱚ᱾ ᱟᱨ ᱯᱩᱨᱟᱹ ᱢᱤᱠᱥ ᱠᱟᱜᱼᱟᱭ ᱡᱚᱛᱚ ᱢᱤᱫ ᱴᱷᱮᱱ, ᱚᱱᱟ ᱥᱟᱥᱟᱝ ᱢᱚᱥᱞᱟ ᱠᱚ, ᱯᱮᱸᱭᱟᱡᱽ ᱠᱚ ᱡᱚᱛᱚ ᱢᱤᱫ ᱴᱷᱮᱱ ᱢᱤᱠᱥ ᱠᱟᱛᱮᱫ ᱯᱩᱨᱟᱹᱭ ᱢᱤᱞᱟᱹᱣ ᱠᱟᱛᱮᱫ ᱟᱨ ᱚᱱᱠᱟ ᱠᱟᱛᱮᱫ ᱩᱛᱩᱭᱮᱫᱼᱟᱭ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ ᱟᱨ ᱪᱮᱱᱮᱞ ᱦᱚᱸ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾ ᱛᱚ ᱴᱷᱤᱠ ᱜᱮᱭᱟ, ᱵᱟᱭ ᱵᱟᱭ, ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱟᱨ ᱱᱚᱣᱟ ᱡᱤᱞ ᱛᱤᱨᱮ ᱤᱥᱤᱱᱚᱜ ᱠᱟᱱᱟ, ᱡᱤᱞ ᱤᱥᱤᱱ ᱠᱟᱛᱮᱫ ᱯᱩᱨᱟᱹ ᱡᱚᱛᱚ ᱦᱚᱲ ᱞᱮ ᱡᱚᱢᱟ ᱦᱟᱸᱜ᱾ ᱴᱷᱤᱠ ᱜᱮᱭᱟ, ᱵᱟᱭ ᱵᱟᱭ᱾